ᱛᱮᱦᱮᱧ ᱥᱳᱥᱟᱞ ᱢᱤᱰᱤᱭᱟ ᱛᱟᱞᱟᱨᱮ ᱯᱟᱯᱟ ᱠᱤ ᱯᱟᱨᱤ ᱵᱷᱚᱫᱨᱚ ᱪᱷᱟᱯᱨᱤ ᱤᱫᱤ ᱠᱟᱛᱮ ᱡᱟᱦᱟᱸ ᱞᱮᱠᱟ ᱢᱤᱫᱴᱟᱝ ᱯᱚᱨ ᱢᱤᱫᱴᱟᱝ ᱵᱷᱤᱰᱤᱭᱳ ᱵᱚᱱ ᱧᱮᱞ ᱟᱠᱟᱫᱟ ᱵᱚᱱ, ᱥᱳᱥᱟᱞ ᱢᱤᱰᱤᱭᱟ ᱨᱮ ᱦᱮᱡ ᱟᱠᱟᱱᱟ, ᱤᱭᱩᱴᱤᱭᱩᱵᱽ ᱨᱮ ᱦᱮᱡ ᱟᱠᱟᱱᱟ ᱱᱚᱣᱟ ᱵᱷᱤᱰᱤᱭᱳ᱾ ᱥᱟᱹᱨᱤᱜᱮ ᱢᱤᱫᱴᱟᱝ ᱥᱚᱢᱟᱡᱽ ᱯᱚᱠᱠᱷᱮ, ᱢᱤᱫᱴᱟᱝ ᱥᱟᱶᱛᱟ ᱯᱚᱠᱠᱷᱮ ᱪᱮᱫ ᱢᱤᱫᱴᱟᱝ ᱱᱟᱯᱟᱭ ᱢᱮᱥᱮᱡᱽ ᱮ ᱮᱢ ᱮᱫᱟᱭ? ᱛᱮᱦᱮᱧ ᱠᱩᱠᱞᱤ ᱦᱤᱡᱩᱜ ᱠᱟᱱᱟ᱾ ᱛᱮᱦᱮᱧ ᱱᱩᱭ ᱡᱟᱦᱟᱸ ᱞᱮᱠᱟ ᱯᱨᱳᱜᱨᱟᱢ ᱧᱮᱞᱮ ᱪᱟᱞᱟᱜ ᱠᱟᱱᱟ, ᱱᱩᱭ ᱡᱟᱦᱟᱸ ᱞᱮᱠᱟ ᱛᱮᱦᱮᱧ ᱢᱮᱞᱟ ᱯᱟᱛᱟᱭ ᱪᱟᱞᱟᱜ ᱠᱟᱱᱟ, ᱟᱨ ᱚᱱᱟ ᱠᱚᱨᱮ ᱡᱟᱦᱟᱸ ᱞᱮᱠᱟ ᱮᱠᱴᱤᱝ ᱠᱮᱫᱟᱭ, ᱡᱟᱦᱟᱸ ᱞᱮᱠᱟ ᱩᱱᱤᱭᱟᱜ ᱨᱤᱭᱮᱠᱥᱮᱱ, ᱡᱟᱦᱟᱸ ᱞᱮᱠᱟ ᱩᱱᱤᱭᱟᱜ ᱮᱠᱥᱮᱱ, ᱡᱟᱦᱟᱸ ᱞᱮᱠᱟ ᱩᱱᱤ ᱚᱱᱟ ᱠᱚᱨᱮ ᱮᱠᱴᱤᱝ ᱠᱮᱫᱟᱭ, ᱟᱨ ᱚᱱᱟ ᱮᱠᱴᱤᱝ ᱥᱟᱹᱨᱤᱜᱮ ᱟᱵᱚᱣᱟᱜ ᱥᱚᱢᱟᱡᱽ ᱯᱚᱠᱠᱷᱮ ᱢᱤᱫᱴᱟᱝ ᱵᱟᱹᱲᱤᱡ ᱢᱮᱥᱮᱡᱽ ᱮ ᱜᱩᱜᱩ ᱟᱹᱜᱩ ᱠᱟᱫᱟᱭ᱾ ᱟᱨ ᱚᱱᱟ ᱵᱟᱹᱲᱤᱡ ᱢᱮᱥᱮᱡᱽ ᱱᱤᱛᱚᱜ ᱟᱨᱦᱚᱸ ᱵᱟᱹᱲᱤᱡ ᱠᱷᱚᱱ ᱵᱟᱹᱲᱤᱡ ᱥᱮᱫ ᱪᱟᱞᱟᱜ ᱠᱟᱱᱟ᱾ ᱱᱤᱛᱚᱜ ᱡᱟᱦᱟᱸ ᱞᱮᱠᱟ ᱵᱚᱱ ᱵᱟᱲᱟᱭᱟᱵᱚᱱ, ᱯᱟᱯᱟ ᱠᱤ ᱯᱟᱨᱤ ᱵᱷᱚᱫᱨᱚ ᱪᱷᱟᱯᱨᱤ ᱢᱤᱫᱴᱟᱝ ᱠᱩᱲᱤ ᱜᱤᱫᱽᱨᱟᱹ, ᱡᱟᱦᱟᱸᱭ ᱫᱚ ᱦᱩᱭᱩᱜ ᱠᱟᱱᱟ ᱡᱟᱹᱥᱛᱤ ᱵᱚᱭᱮᱥ ᱵᱟᱝ ᱦᱩᱭᱩᱜ ᱛᱟᱭᱟ, 7 ᱠᱞᱟᱥ ᱨᱮ ᱯᱟᱲᱦᱟᱜ ᱠᱟᱱᱟᱭ, ᱡᱟᱦᱟᱸ ᱫᱚ ᱟᱡ ᱟᱭᱳᱣᱟᱜ ᱞᱟᱹᱭ ᱠᱟᱛᱷᱟ ᱞᱮᱠᱟᱛᱮ᱾ ᱟᱨ ᱚᱱᱟ ᱞᱮᱠᱟᱛᱮ ᱛᱮᱦᱮᱧ ᱱᱩᱭ ᱯᱟᱯᱟ ᱠᱤ ᱯᱟᱨᱤ, ᱢᱟᱱᱮ ᱯᱨᱚᱛᱤᱢᱟ ᱦᱟᱸᱥᱫᱟ, ᱱᱩᱭ ᱯᱨᱚᱛᱤᱢᱟ ᱦᱟᱸᱥᱫᱟ ᱱᱤᱛᱚᱜ ᱡᱟᱦᱟᱸ ᱞᱮᱠᱟ ᱦᱩᱭᱩᱜ ᱠᱟᱱᱟ ᱮᱞᱵᱟᱢ ᱦᱤᱨᱳᱭᱤᱱ ᱦᱚᱸᱠᱚ ᱛᱮᱭᱟᱨ ᱠᱮᱫᱮᱭᱟ ᱠᱚ᱾ ᱛᱮᱦᱮᱧ ᱟᱵᱚ ᱥᱟᱱᱟᱢ ᱠᱷᱮᱛᱨᱮ ᱵᱚᱱ ᱵᱟᱲᱟᱭᱟ, ᱥᱟᱱᱟᱢ ᱦᱚᱲ ᱜᱮᱵᱚᱱ ᱵᱟᱲᱟᱭᱟ, ᱛᱮᱦᱮᱧ ᱡᱟᱦᱟᱸᱭ ᱮᱞᱵᱟᱢ ᱨᱮᱠᱚ ᱠᱟᱹᱢᱤ ᱠᱟᱱᱟ, ᱛᱮᱦᱮᱧ ᱡᱟᱦᱟᱸᱭ ᱯᱷᱤᱞᱢ ᱨᱮᱠᱚ ᱠᱟᱹᱢᱤ ᱠᱟᱱᱟ, ᱵᱟᱝ ᱡᱟᱦᱟᱸᱭ ᱮᱞᱵᱟᱢ ᱥᱴᱟᱨ ᱵᱟᱝ ᱯᱷᱤᱞᱢ ᱥᱴᱟᱨ ᱡᱟᱦᱟᱸᱭ ᱠᱚ ᱢᱮᱱᱟᱜ ᱠᱚ, ᱱᱩᱠᱩ ᱨᱮᱱ ᱯᱷᱮᱱ ᱯᱷᱚᱞᱳᱣᱟᱨᱥ ᱠᱚᱫᱚ ᱟᱹᱰᱤ ᱡᱟᱹᱥᱛᱤ ᱠᱷᱚᱱ ᱠᱚ ᱡᱟᱹᱥᱛᱤ ᱜᱮᱭᱟ᱾ ᱢᱮᱱᱠᱷᱟᱱ ᱛᱮᱦᱮᱧ ᱚᱱᱠᱟᱜᱮ ᱯᱟᱯᱟ ᱠᱤ ᱯᱟᱨᱤ ᱵᱷᱚᱫᱨᱚ ᱪᱷᱟᱯᱨᱤ ᱦᱚᱸ ᱢᱤᱫᱴᱟᱝ ᱮᱞᱵᱟᱢ ᱦᱤᱨᱳᱭᱤᱱ ᱮ ᱵᱮᱱᱟᱣ ᱮᱱᱟᱭ᱾ ᱪᱮᱫ ᱠᱷᱟᱹᱛᱤᱨ ᱛᱮ, ᱪᱮᱫᱟᱜ ᱮ ᱵᱮᱱᱟᱣ ᱮᱱᱟᱭ, ᱚᱱᱟ ᱫᱚ ᱱᱚᱣᱟ ᱵᱷᱤᱰᱤᱭᱳ ᱨᱮ ᱡᱟᱹᱥᱛᱤ ᱠᱷᱚᱱ ᱡᱟᱹᱥᱛᱤ ᱵᱚᱱ ᱨᱚᱯᱚᱲᱟ᱾ ᱱᱚᱣᱟ ᱵᱷᱤᱰᱤᱭᱳ ᱨᱮ ᱮᱛᱚᱦᱚᱵ ᱠᱷᱚᱱ ᱢᱩᱪᱟᱹᱫ ᱫᱷᱟᱹᱨᱤᱡ ᱥᱟᱱᱟᱢ ᱠᱚ ᱴᱷᱮᱱ ᱜᱮ ᱧᱮᱞ ᱨᱮᱱᱟᱜ ᱟᱨᱫᱟᱥ ᱛᱟᱦᱮᱸᱭᱮᱱᱟ᱾ ᱛᱚ ᱢᱮᱱᱠᱷᱟᱱ ᱮᱛᱚᱦᱚᱵ ᱞᱮᱜᱮ ᱵᱚᱱ ᱛᱮᱦᱮᱧᱟᱜ ᱵᱷᱤᱰᱤᱭᱳ᱾ ᱛᱮᱦᱮᱧ ᱡᱟᱦᱟᱸ ᱞᱮᱠᱟ ᱟᱵᱚ ᱵᱚᱱ ᱵᱟᱲᱟᱭᱟᱵᱚᱱ, ᱯᱟᱯᱟ ᱠᱤ ᱯᱟᱨᱤ ᱵᱷᱚᱫᱨᱚ ᱪᱷᱟᱯᱨᱤ ᱢᱤᱫᱴᱟᱝ ᱠᱩᱲᱤ ᱜᱤᱫᱽᱨᱟᱹ, ᱡᱟᱦᱟᱸ ᱫᱚ ᱦᱩᱭᱩᱜ ᱠᱟᱱᱟ ᱯᱨᱚᱛᱤᱢᱟ ᱦᱟᱸᱥᱫᱟ, ᱱᱩᱭ ᱠᱤᱪᱷᱩ ᱫᱤᱱ ᱞᱟᱦᱟᱨᱮ ᱢᱤᱫᱴᱟᱝ ᱯᱨᱳᱜᱨᱟᱢ, ᱥᱴᱮᱡᱽ ᱯᱨᱳᱜᱨᱟᱢ ᱧᱮᱧᱮᱞᱮ ᱫᱩᱠᱟᱹᱱᱟ, ᱟᱨ ᱚᱸᱰᱮ ᱢᱤᱫᱴᱟᱝ ᱡᱟᱦᱟᱸ ᱰᱟᱭᱞᱚᱜ ᱮ ᱮᱢ ᱞᱮᱫᱟᱭ, ᱱᱚᱣᱟ ᱰᱟᱭᱞᱚᱜ ᱠᱷᱚᱱᱟᱜ ᱜᱮ ᱛᱮᱦᱮᱧ ᱫᱚ ᱩᱱᱤ ᱫᱚᱭ ᱨᱟᱛᱟᱨᱟᱛᱤ ᱵᱷᱟᱭᱨᱟᱞ ᱮᱱᱟᱭ, ᱟᱨ ᱨᱟᱛᱟᱨᱟᱛᱤ ᱛᱮᱦᱮᱧ ᱫᱚ ᱩᱱᱤ ᱫᱚ ᱮᱞᱵᱟᱢ ᱦᱤᱨᱳᱭᱤᱱ ᱦᱚᱸᱭ ᱵᱮᱱᱟᱣ ᱮᱱᱟᱭ᱾ ᱟᱨ ᱚᱱᱟ ᱞᱮᱠᱟᱛᱮ ᱱᱤᱛ ᱢᱤᱫᱴᱟᱝ ᱤᱱᱴᱟᱨᱵᱷᱤᱭᱩ ᱨᱮ ᱟᱡᱨᱮᱱ ᱟᱭᱳ ᱵᱟᱵᱟ ᱦᱚᱸ ᱱᱚᱣᱟ ᱤᱫᱤ ᱠᱟᱛᱮ ᱡᱚᱠᱷᱚᱱ ᱠᱚ ᱠᱩᱞᱤ ᱠᱮᱫ ᱠᱤᱱᱟ ᱡᱮ ᱛᱮᱦᱮᱧ ᱯᱟᱯᱟ ᱠᱤ ᱯᱟᱨᱤ ᱵᱷᱚᱫᱨᱚ ᱪᱷᱟᱯᱨᱤ, ᱢᱮᱱᱠᱷᱟᱱ ᱟᱵᱮᱱᱤᱡ ᱠᱩᱲᱤ ᱜᱤᱫᱽᱨᱟᱹ ᱛᱮᱦᱮᱧ ᱡᱟᱦᱟᱸ ᱞᱮᱠᱟᱭ ᱵᱷᱟᱭᱨᱟᱞ ᱟᱠᱟᱱᱟ, ᱟᱨ ᱛᱮᱦᱮᱧ ᱡᱟᱦᱟᱸ ᱞᱮᱠᱟ ᱛᱮᱦᱮᱧ ᱱᱩᱭ ᱮᱞᱵᱟᱢ ᱡᱚᱜᱚᱛ ᱨᱮ ᱡᱟᱸᱜᱟ ᱜᱤᱰᱤ ᱠᱟᱫᱟ, ᱚᱱᱟ ᱞᱮᱠᱟᱛᱮ ᱛᱮᱦᱮᱧ ᱦᱟᱯᱮᱱ ᱫᱤᱱ ᱨᱮ ᱪᱮᱫ ᱞᱮᱠᱟ ᱦᱩᱭᱩᱜᱼᱟ, ᱪᱮᱫ ᱞᱮᱠᱟ ᱵᱟᱭ ᱦᱩᱭᱩᱜᱼᱟ, ᱟᱨ ᱵᱟᱝ ᱩᱱᱤᱭᱟᱜ ᱰᱤᱴᱮᱞᱥ ᱤᱫᱤ ᱠᱟᱛᱮ ᱛᱮᱦᱮᱧ ᱡᱟᱦᱟᱸ ᱞᱮᱠᱟ ᱠᱚ ᱠᱩᱞᱤ ᱟᱠᱟᱫ ᱠᱤᱱᱟ ᱠᱚ, ᱟᱨ ᱵᱟᱝ ᱱᱚᱣᱟ ᱨᱮ ᱩᱱᱠᱤᱱᱟᱜ ᱤᱱᱴᱟᱨᱵᱷᱤᱭᱩ ᱠᱷᱚᱱᱟᱜ ᱡᱟᱦᱟᱸ ᱞᱮᱠᱟ ᱵᱟᱲᱟᱭᱚᱜ ᱠᱟᱱᱟ, ᱵᱟᱝ ᱩᱱᱠᱤᱱᱟᱜ ᱤᱱᱴᱟᱨᱵᱷᱤᱭᱩ ᱧᱮᱞ ᱠᱟᱛᱮ ᱡᱟᱦᱟᱸ ᱴᱩᱠᱩ ᱵᱟᱲᱟᱭᱮᱱᱟ, ᱩᱱᱠᱤᱱ ᱦᱚᱸ ᱱᱚᱣᱟ ᱵᱷᱟᱭᱨᱟᱞ ᱛᱟᱭᱱᱚᱢ ᱨᱮ 100% ᱥᱟᱯᱳᱨᱴ ᱢᱮᱱᱟᱜ ᱠᱤᱱᱟ᱾ ᱟᱫᱚ ᱯᱮ ᱞᱟᱹᱭᱟ, ᱪᱮᱫᱟᱜ ᱥᱟᱯᱳᱨᱴ ᱢᱮᱱᱟᱜ ᱠᱤᱱᱟ? ᱡᱩᱫᱤ ᱥᱟᱯᱳᱨᱴ ᱵᱟᱹᱱᱩᱜ ᱠᱤᱱ ᱠᱷᱟᱱ, ᱛᱟᱦᱚᱞᱮ ᱛᱮᱦᱮᱧ ᱛᱮᱦᱮᱧ ᱟᱹᱠᱤᱱᱤᱡ ᱠᱩᱲᱤ ᱜᱤᱫᱽᱨᱟᱹ ᱢᱮᱞᱟ ᱨᱮ, ᱯᱟᱛᱟ ᱨᱮ, ᱚᱨᱠᱮᱥᱴᱨᱟ ᱯᱨᱳᱜᱨᱟᱢ ᱴᱟᱺᱰᱤ ᱨᱮ ᱛᱮᱦᱮᱧ ᱡᱟᱦᱟᱸ ᱞᱮᱠᱟᱭ ᱮᱠᱴᱤᱝ ᱠᱟᱫᱟ, ᱡᱟᱦᱟᱸ ᱞᱮᱠᱟᱭ ᱨᱤᱭᱮᱠᱥᱚᱱ ᱟᱠᱟᱫᱟ, ᱡᱟᱦᱟᱸ ᱞᱮᱠᱟᱭ ᱮᱠᱥᱮᱱ ᱟᱠᱟᱫᱟᱭ, ᱱᱚᱣᱟ ᱧᱮᱞ ᱠᱟᱛᱮ ᱛᱮᱦᱮᱧ ᱥᱳᱥᱟᱞ ᱢᱤᱰᱤᱭᱟ ᱨᱮ ᱩᱱᱤ ᱯᱟᱯᱟᱠᱤ ᱯᱟᱹᱨᱤ ᱨᱮᱱ ᱮᱸᱜᱟᱛ ᱟᱯᱟᱛ ᱯᱟᱞᱮᱱ ᱵᱟᱝᱠᱤᱱ ᱥᱟᱦᱚᱥ ᱠᱮᱭᱟ, ᱞᱟᱡᱟᱣ ᱛᱮ ᱩᱱᱠᱤᱱ ᱫᱚ ᱛᱮᱦᱮᱧ ᱥᱳᱥᱟᱞ ᱢᱤᱰᱤᱭᱟ ᱨᱮ ᱵᱟᱝᱠᱤᱱ ᱦᱮᱡ ᱠᱚᱜᱼᱟ᱾ ᱢᱮᱱᱠᱷᱟᱱ ᱚᱱᱟ ᱵᱟᱝ ᱠᱟᱛᱮ ᱛᱮᱦᱮᱧ ᱡᱚᱠᱷᱚᱱ ᱠᱷᱟᱱ ᱜᱮ ᱮᱞᱵᱟᱢ ᱥᱩᱴᱤᱝ ᱞᱟᱹᱜᱤᱫ ᱩᱱᱤ ᱯᱟᱯᱟᱠᱤ ᱯᱟᱹᱨᱤ ᱵᱷᱚᱫᱨᱚ ᱪᱷᱟᱯᱨᱤ ᱥᱮ ᱯᱨᱚᱛᱤᱢᱟ ᱦᱟᱸᱥᱫᱟ ᱡᱚᱠᱷᱚᱱᱮ ᱪᱟᱞᱟᱣ ᱮᱱᱟ, ᱢᱮᱱᱠᱷᱟᱱ ᱤᱱᱟᱹ ᱯᱚᱨᱮ ᱯᱚᱨᱮ ᱠᱷᱟᱱ ᱜᱮ ᱟᱹᱠᱤᱱᱤᱡ ᱠᱩᱲᱤ ᱜᱤᱫᱽᱨᱟᱹ ᱪᱮᱫ ᱞᱮᱠᱟᱛᱮ ᱵᱷᱟᱭᱨᱟᱞ ᱱᱟᱭ, ᱪᱮᱫ ᱞᱮᱠᱟᱛᱮ ᱵᱟᱭ ᱵᱷᱟᱭᱨᱟᱞ ᱱᱟ, ᱟᱨ ᱵᱟᱝ ᱛᱤᱱᱟᱹᱜ ᱵᱚᱭᱦᱟᱜ ᱟᱠᱚ, ᱛᱤᱱ ᱦᱚᱲᱚᱜ ᱟᱠᱚ, ᱛᱤᱱᱟᱹᱜ ᱵᱚᱭᱦᱟ ᱠᱩᱲᱤᱜ ᱟᱠᱚ, ᱛᱤᱱᱟᱹᱜ ᱟᱠᱚ ᱠᱚᱲᱟ, ᱛᱤᱱᱟᱹᱜ ᱟᱠᱚ ᱠᱩᱲᱤ, ᱟᱨ ᱵᱟᱝ ᱟᱠᱚᱣᱟᱜ ᱚᱲᱟᱜ ᱫᱩᱣᱟᱹᱨ ᱚᱠᱟ ᱞᱮᱠᱟᱱ ᱛᱟᱠᱚᱣᱟ, ᱟᱨ ᱟᱹᱠᱤᱱᱟᱜ ᱯᱚᱨᱤᱵᱟᱨ ᱥᱮ ᱟᱹᱠᱤᱱ ᱥᱟᱢᱤ ᱥᱛᱨᱤ ᱦᱚᱸᱠᱤᱱ ᱪᱮᱫ ᱞᱮᱠᱟᱱᱟ ᱠᱤᱱ, ᱱᱚᱣᱟ ᱤᱫᱤ ᱠᱟᱛᱮ ᱟᱹᱠᱤᱱ ᱜᱮ ᱥᱟᱢᱤ ᱥᱛᱨᱤ ᱢᱮᱱᱮᱠ ᱯᱟᱯᱟᱠᱤ ᱯᱟᱹᱨᱤ ᱵᱷᱚᱫᱨᱚ ᱪᱷᱟᱯᱨᱤ ᱨᱮᱱ ᱮᱸᱜᱟᱛ ᱟᱯᱟᱛ ᱛᱮᱦᱮᱧ ᱥᱳᱥᱟᱞ ᱢᱤᱰᱤᱭᱟ ᱛᱟᱞᱟᱨᱮ ᱤᱱᱴᱟᱨᱵᱷᱤᱭᱩ ᱛᱟᱞᱟ ᱛᱮᱠᱤᱱ ᱦᱮᱡ ᱥᱮᱴᱮᱨ ᱮᱱᱟᱠᱤᱱ᱾ ᱢᱮᱱᱠᱷᱟᱱ ᱛᱮᱦᱮᱧ ᱡᱩᱫᱤ ᱟᱹᱠᱤᱱ ᱞᱟᱡᱟᱣ ᱠᱤᱱ ᱵᱩᱡᱷᱟᱹᱣ ᱠᱮᱭᱟ, ᱟᱹᱠᱤᱱᱤᱡ ᱠᱩᱲᱤ ᱜᱤᱫᱽᱨᱟᱹ ᱦᱟᱴ ᱨᱮ ᱯᱟᱛᱟ ᱨᱮ ᱟᱨ ᱵᱟᱝ ᱚᱨᱠᱮᱥᱴᱨᱟ ᱴᱟᱺᱰᱤ ᱨᱮ ᱛᱮᱦᱮᱧ ᱱᱤᱝᱠᱟᱹᱱᱟᱜ ᱠᱟᱹᱢᱤᱭᱮᱫᱟᱭ, ᱟᱨ ᱱᱚᱣᱟ ᱤᱫᱤ ᱠᱟᱛᱮ ᱛᱮᱦᱮᱧ ᱟᱹᱠᱤᱱ ᱫᱚ ᱤᱱᱴᱟᱨᱵᱷᱤᱭᱩ ᱨᱮ ᱵᱟᱝᱠᱤᱱ ᱦᱮᱡ ᱠᱚᱜᱼᱟ, ᱢᱮᱱᱠᱷᱟᱱ ᱛᱮᱦᱮᱧ ᱩᱱᱠᱤᱱ ᱫᱚ ᱤᱱᱴᱟᱨᱵᱷᱤᱭᱩ ᱨᱮᱠᱤᱱ ᱦᱮᱡ ᱱᱟᱠᱤᱱ᱾ ᱟᱨ ᱚᱱᱟ ᱥᱟᱶ ᱥᱟᱶᱛᱮ ᱛᱮᱦᱮᱧ ᱮᱞᱵᱟᱢ ᱡᱚᱜᱚᱛ ᱨᱮ ᱡᱟᱦᱟᱸ ᱞᱮᱠᱟ ᱡᱟᱸᱜᱟ ᱞᱟᱦᱟ ᱠᱮᱫ ᱛᱮ ᱯᱟᱯᱟᱠᱤ ᱯᱟᱹᱨᱤ ᱵᱷᱚᱫᱨᱚ ᱪᱷᱟᱯᱨᱤ ᱥᱮ ᱯᱨᱚᱛᱤᱢᱟ ᱦᱟᱸᱥᱫᱟ, ᱛᱮᱦᱮᱧ ᱱᱚᱣᱟ ᱠᱷᱚᱱᱟᱜ ᱪᱮᱫ ᱱᱤᱝᱠᱟᱹᱱᱟᱜ ᱢᱮᱥᱮᱡᱽ ᱮ ᱮᱢᱟ ᱠᱚᱣᱟ? ᱟᱵᱚ ᱥᱟᱱᱟᱢ ᱜᱮᱵᱚᱱ ᱵᱟᱲᱟᱭᱟ ᱵᱚᱱ, ᱡᱟᱦᱟᱸ ᱞᱮᱠᱟᱧ ᱞᱟᱹᱭᱮᱫ, ᱡᱮ ᱢᱤᱫᱴᱟᱝ ᱮᱞᱵᱟᱢ ᱥᱴᱟᱨ ᱥᱮ ᱢᱤᱫᱴᱟᱝ ᱮᱞᱵᱟᱢ ᱦᱤᱨᱳᱭᱤᱱ ᱥᱮ ᱮᱞᱵᱟᱢ ᱦᱤᱨᱳ ᱟᱨ ᱚᱱᱟ ᱥᱟᱶᱛᱮ ᱯᱷᱤᱞᱢ ᱦᱤᱨᱳᱭᱤᱱ ᱠᱚ, ᱛᱮᱦᱮᱧ ᱩᱱᱠᱩ ᱨᱮᱱ ᱟᱹᱰᱤ ᱟᱭᱢᱟ ᱜᱮ ᱯᱷᱮᱱ ᱟᱨ ᱵᱟᱝ ᱯᱷᱚᱞᱳᱣᱟᱨᱥ ᱠᱚ ᱢᱮᱱᱟᱜ ᱠᱚ ᱛᱟᱠᱚᱣᱟ᱾ ᱩᱱᱠᱩ ᱡᱟᱦᱟᱸ ᱞᱮᱠᱟᱱᱟᱜ ᱠᱚ ᱠᱟᱹᱢᱤᱭᱟᱠᱚ, ᱩᱱᱠᱩ ᱡᱟᱦᱟᱸ ᱞᱮᱠᱟᱱᱟᱜ ᱠᱚ ᱩᱫᱩᱜ ᱫᱤᱥᱟᱹᱭᱟᱠᱚ, ᱩᱱᱠᱩ ᱟᱠᱚᱨᱮᱱ ᱯᱷᱮᱱ ᱯᱷᱚᱞᱳᱣᱟᱨᱥ ᱠᱚᱦᱚᱸ ᱚᱱᱠᱟ ᱜᱮ ᱱᱟᱜ ᱠᱚ ᱠᱚᱨᱟᱣ ᱨᱮᱱᱟᱜ ᱠᱚ ᱪᱮᱥᱴᱟᱭᱟᱠᱚ᱾ ᱛᱟᱦᱚᱞᱮ ᱛᱮᱦᱮᱧ ᱯᱟᱯᱟᱠᱤ ᱯᱟᱹᱨᱤ ᱵᱷᱚᱫᱨᱚ ᱪᱷᱟᱯᱨᱤ ᱦᱚᱸ ᱡᱟᱦᱟᱸ ᱞᱮᱠᱟ ᱵᱷᱟᱭᱨᱟᱞ ᱮᱱᱟᱭ ᱟᱨ ᱵᱷᱟᱭᱨᱟᱞ ᱠᱟᱛᱮᱫ ᱛᱮᱦᱮᱧ ᱟᱵᱚ ᱥᱚᱢᱟᱡᱽ ᱛᱟᱞᱟᱨᱮ, ᱟᱵᱚ ᱡᱟᱹᱛ ᱛᱟᱞᱟᱨᱮ, ᱟᱵᱚ ᱥᱟᱶᱛᱟ ᱛᱟᱞᱟᱨᱮ ᱥᱟᱹᱨᱤ ᱠᱤ ᱢᱤᱫᱴᱟᱝ ᱱᱟᱯᱟᱭ ᱢᱮᱥᱮᱡᱽ ᱮ ᱮᱢ ᱮᱫᱟᱭ? ᱯᱟᱞᱮᱱ ᱛᱮᱦᱮᱧ ᱱᱟᱯᱟᱭ ᱢᱮᱥᱮᱡᱽ ᱵᱟᱝ ᱮ ᱮᱢ ᱮᱫᱟᱭ᱾ ᱪᱮᱫᱟᱜ ᱥᱮ ᱛᱮᱦᱮᱧ ᱱᱩᱭ ᱡᱟᱦᱟᱸ ᱞᱮᱠᱟ ᱵᱷᱟᱭᱨᱟᱞ ᱠᱟᱛᱮ ᱮᱞᱵᱟᱢ ᱨᱮ ᱪᱟᱱᱥ ᱮ ᱧᱟᱢ ᱠᱮᱫᱟᱭ, ᱦᱟᱯᱮᱱ ᱫᱟᱨᱟᱢ ᱱᱮᱠᱥᱴ ᱡᱮᱱᱟᱨᱮᱥᱚᱱ ᱠᱚ, ᱠᱚᱲᱟ ᱜᱤᱫᱽᱨᱟᱹ ᱠᱩᱲᱤ ᱜᱤᱫᱽᱨᱟᱹ ᱡᱟᱦᱟᱸᱭ ᱠᱚ ᱦᱟᱨᱟᱜ ᱠᱟᱱ ᱛᱟᱵᱚᱱᱟ, ᱚᱞᱚᱜ ᱯᱟᱲᱦᱟᱣ ᱡᱤᱭᱚᱱ ᱠᱟᱱ ᱛᱟᱠᱚᱣᱟ, ᱱᱩᱠᱩ ᱦᱚᱸᱛᱚ ᱱᱤᱝᱠᱟᱹ ᱜᱮ ᱦᱟᱴ ᱨᱮ ᱯᱟᱛᱟ ᱨᱮ ᱟᱨ ᱚᱨᱠᱮᱥᱴᱨᱟ ᱴᱟᱺᱰᱤ ᱢᱮᱞᱟ ᱴᱟᱺᱰᱤ ᱠᱚ ᱫᱟᱬᱟᱱᱟᱠᱚ ᱟᱨ ᱠᱚ ᱪᱮᱥᱴᱟᱭᱟ ᱡᱮ ᱤᱧ ᱦᱚᱸ ᱯᱟᱯᱟᱠᱤ ᱯᱟᱹᱨᱤ ᱵᱷᱚᱫᱨᱚ ᱪᱷᱟᱯᱨᱤ ᱞᱮᱠᱟ ᱡᱟᱛᱮᱧ ᱧᱩᱛᱩᱢ ᱠᱚᱜ ᱢᱟ ᱟᱨ ᱧᱩᱛᱩᱢ ᱠᱟᱛᱮ ᱛᱮᱦᱮᱧ ᱤᱧ ᱦᱚᱸ ᱮᱞᱵᱟᱢ ᱨᱮ ᱪᱟᱱᱥ ᱤᱧ ᱧᱟᱢᱟ, ᱱᱚᱣᱟ ᱩᱭᱦᱟᱹᱨ, ᱱᱚᱣᱟ ᱠᱩᱨᱩᱢᱩᱴᱩ ᱛᱟᱦᱮᱱ ᱛᱟᱠᱚᱣᱟ᱾ ᱛᱟᱦᱚᱞᱮ ᱠᱤ ᱛᱮᱦᱮᱧ ᱱᱚᱣᱟ ᱥᱟᱶᱛᱟ ᱛᱟᱞᱟᱨᱮ, ᱛᱮᱦᱮᱧ ᱱᱚᱣᱟ ᱟᱵᱚᱣᱟᱜ ᱞᱟᱭᱼᱞᱟᱠᱪᱟᱨ ᱛᱟᱞᱟᱨᱮ ᱵᱟᱝ, ᱛᱮᱦᱮᱧ ᱟᱵᱚ ᱩᱱᱤ ᱯᱟᱯᱟᱠᱤ ᱯᱟᱹᱨᱤ ᱵᱷᱚᱫᱨᱚ ᱪᱷᱟᱯᱨᱤ ᱡᱟᱦᱟᱸ ᱞᱮᱠᱟ ᱚᱨᱠᱮᱥᱴᱨᱟ ᱴᱟᱺᱰᱤ ᱨᱮ, ᱢᱮᱞᱟ ᱴᱟᱺᱰᱤ ᱨᱮ ᱡᱟᱦᱟᱸ ᱞᱮᱠᱟ ᱮᱠᱴᱤᱝ ᱠᱟᱫᱟᱭ, ᱨᱤᱭᱮᱠᱥᱚᱱ ᱟᱠᱟᱫᱟᱭ, ᱮᱠᱥᱮᱱ ᱟᱠᱟᱫᱟᱭ, ᱱᱚᱣᱟ ᱠᱤ ᱟᱵᱚᱣᱟᱜ ᱥᱚᱢᱟᱡᱽ ᱯᱚᱠᱠᱷᱮ, ᱥᱟᱶᱛᱟ ᱯᱚᱠᱠᱷᱮ ᱟᱹᱰᱤ ᱱᱟᱯᱟᱭᱚᱜ ᱠᱟᱱᱟ? ᱯᱟᱞᱮᱱ ᱵᱟᱝ ᱱᱟᱯᱟᱭᱚᱜ ᱠᱟᱱᱟ᱾ ᱪᱮᱫᱟᱜ ᱥᱮ ᱛᱮᱦᱮᱧ ᱢᱤᱫ ᱡᱟᱭᱜᱟ ᱨᱮ ᱯᱟᱯᱟ ᱠᱤ ᱯᱟᱨᱤ ᱵᱷᱚᱫᱨᱚ ᱪᱷᱟᱯᱨᱤᱭᱟᱜ ᱱᱤᱝᱠᱟᱹᱱᱟᱜ ᱮᱠᱴᱤᱝ ᱦᱚᱸᱵᱚᱱ ᱧᱮᱞ ᱟᱠᱟᱫ ᱛᱟᱭᱟ, ᱡᱟᱦᱟᱸ ᱨᱮᱫᱚ ᱩᱱᱤ ᱧᱩ ᱵᱩᱞ ᱜᱷᱩᱨᱢᱟᱹ ᱢᱟᱛᱟᱞᱤᱡ ᱞᱮᱠᱟᱭ ᱜᱷᱚᱞᱴᱟᱣ ᱵᱟᱲᱟᱭ ᱠᱟᱱᱟ ᱟᱲᱮ ᱠᱚᱨᱮ᱾ ᱢᱮᱱᱠᱷᱟᱱ ᱪᱮᱫ ᱠᱷᱟᱹᱛᱤᱨ ᱪᱮᱫᱟᱜ ᱮ ᱜᱷᱚᱞᱴᱟᱣ ᱵᱟᱲᱟᱭ ᱠᱟᱱᱟ, ᱱᱚᱣᱟ ᱤᱫᱤ ᱠᱟᱛᱮ ᱟᱡ ᱨᱮᱱ ᱟᱭᱳᱼᱵᱟᱵᱟ ᱫᱚᱠᱤᱱ ᱞᱟᱹᱭ ᱠᱮᱫᱟ ᱡᱮ ᱧᱤᱫᱟᱹ ᱵᱮᱸᱜᱮᱫ ᱛᱟᱦᱮᱸ ᱠᱟᱱᱛᱮ ᱟᱨ ᱵᱟᱝ ᱫᱟᱠᱟ ᱦᱚᱸ ᱵᱟᱭ ᱡᱚᱢ ᱟᱠᱟᱫᱟ, ᱚᱱᱟ ᱠᱷᱟᱹᱛᱤᱨ ᱱᱤᱝᱠᱟᱹ᱾ ᱢᱮᱱᱠᱷᱟᱱ ᱥᱟᱹᱨᱤ ᱜᱮ ᱠᱤ ᱛᱮᱦᱮᱧ ᱱᱚᱣᱟ ᱜᱮ ᱥᱟᱹᱨᱤᱭᱟ? ᱯᱟᱞᱮᱱ ᱱᱚᱣᱟ ᱦᱚᱸ ᱵᱟᱝ ᱥᱟᱹᱨᱤ ᱫᱟᱲᱮᱭᱟᱜᱼᱟ᱾ ᱦᱩᱭ ᱫᱟᱲᱮᱭᱟᱜᱼᱟ ᱮᱴᱟᱜ ᱡᱟᱦᱟᱱᱟᱜ ᱠᱟᱨᱚᱱ ᱠᱷᱟᱹᱛᱤᱨ ᱛᱮᱦᱮᱧ ᱱᱤᱝᱠᱟᱹᱱᱟᱜ ᱮᱠᱴᱤᱝ ᱠᱮᱫᱟᱭ, ᱦᱩᱭ ᱫᱟᱲᱮᱭᱟᱜᱼᱟ ᱛᱮᱦᱮᱧ ᱡᱟᱦᱟᱱᱟᱜ ᱮᱴᱟᱜ ᱠᱟᱨᱚᱱ ᱠᱷᱟᱹᱛᱤᱨ ᱛᱮ ᱛᱮᱦᱮᱧ ᱱᱩᱭ ᱚᱸᱰᱮ ᱜᱷᱚᱞᱴᱟᱣ ᱟᱹᱪᱩᱨᱚᱜ ᱠᱟᱱᱟᱭ᱾ ᱛᱮᱦᱮᱧ ᱢᱤᱫ ᱢᱟᱨᱟᱝ ᱠᱩᱠᱞᱤ ᱨᱮᱱᱟᱜ ᱠᱟᱛᱷᱟ, ᱡᱟᱦᱟᱸᱭ ᱫᱚ ᱛᱤᱥ ᱦᱚᱸ ᱟᱭᱟᱜ ᱵᱟᱹᱲᱤᱡ ᱨᱮᱱᱟᱜ ᱠᱟᱛᱷᱟ ᱫᱚ ᱵᱟᱭ ᱞᱟᱹᱭᱟ, ᱥᱮ ᱟᱡ ᱜᱤᱫᱽᱨᱟᱹ ᱥᱮ ᱟᱡ ᱠᱚᱲᱟ ᱜᱤᱫᱽᱨᱟᱹ ᱥᱮ ᱟᱡ ᱠᱩᱲᱤ ᱜᱤᱫᱽᱨᱟᱹ ᱵᱟᱹᱲᱤᱡ ᱨᱮᱱᱟᱜ ᱠᱟᱛᱷᱟ ᱦᱚᱸ ᱯᱨᱚᱠᱟᱥ ᱨᱮᱫᱚ ᱵᱟᱭ ᱟᱹᱜᱩᱭᱟ᱾ ᱢᱮᱱᱠᱷᱟᱱ ᱛᱮᱦᱮᱧ ᱱᱤᱝᱠᱟᱹᱱ ᱮᱸᱜᱟᱛ ᱟᱯᱟᱛ ᱦᱚᱸ ᱢᱮᱱᱟᱜ ᱠᱚᱣᱟ, ᱡᱟᱦᱟᱸ ᱨᱮᱫᱚ ᱦᱩᱭᱩᱜ ᱠᱟᱱᱟ ᱟᱠᱚᱨᱮᱱ ᱠᱩᱲᱤ ᱜᱤᱫᱽᱨᱟᱹ ᱥᱳᱥᱟᱞ ᱢᱤᱰᱤᱭᱟ ᱨᱮᱠᱚ ᱵᱷᱟᱭᱨᱟᱞᱚᱜ ᱠᱟᱱᱟ ᱠᱚ ᱰᱟᱭᱞᱚᱜᱽ ᱞᱮᱠᱟᱛᱮ᱾ ᱛᱮᱦᱮᱧ ᱮᱱᱮᱡ ᱫᱮᱠᱷᱟᱣ ᱠᱟᱛᱮ ᱵᱟᱝ, ᱟᱠᱚ ᱡᱟᱦᱟᱸ ᱞᱮᱠᱟ ᱠᱚ ᱮᱱᱮᱡ ᱠᱟᱱᱟ ᱠᱚ, ᱡᱟᱦᱟᱸ ᱞᱮᱠᱟ ᱠᱚ ᱵᱷᱟᱭᱨᱟᱞᱚᱜ ᱠᱟᱱ ᱛᱟᱠᱚᱣᱟ ᱠᱩᱲᱤ ᱜᱤᱫᱽᱨᱟᱹ, ᱚᱱᱟ ᱤᱫᱤ ᱠᱟᱛᱮ ᱟᱠᱚ ᱦᱚᱸ ᱤᱱᱴᱟᱨᱵᱷᱤᱭᱩ ᱨᱮᱠᱚ ᱦᱤᱡᱩᱜ ᱠᱟᱱᱟ᱾ ᱱᱚᱣᱟ ᱨᱮ ᱞᱟᱡᱟᱣ ᱵᱟᱝ ᱠᱚ ᱵᱩᱡᱷᱟᱹᱣ ᱮᱫᱟ, ᱱᱚᱣᱟ ᱨᱮ ᱥᱚᱨᱚᱢ ᱵᱟᱝ ᱠᱚ ᱵᱩᱡᱷᱟᱹᱣ ᱮᱫᱟ᱾ ᱛᱮᱦᱮᱧ ᱩᱱᱠᱩ ᱞᱟᱡᱟᱣ ᱥᱚᱨᱚᱢ ᱫᱮᱭᱟ, ᱥᱟᱱᱟᱢᱟᱜ ᱫᱮᱭᱟ ᱠᱟᱛᱮ ᱛᱮᱦᱮᱧ ᱟᱠᱚ ᱦᱚᱸ ᱤᱱᱴᱟᱨᱵᱷᱤᱭᱩ ᱨᱮᱠᱚ ᱦᱤᱡᱩᱜ ᱠᱟᱱᱟ᱾ ᱱᱤᱝᱠᱟᱹᱱ ᱮᱸᱜᱟᱛ ᱟᱯᱟᱛ ᱡᱩᱫᱤ ᱠᱚ ᱦᱩᱭ ᱠᱚᱜᱼᱟ, ᱡᱟᱦᱟᱸ ᱨᱮᱫᱚ ᱦᱩᱭᱩᱜ ᱠᱟᱱᱟ ᱟᱠᱚᱣᱟᱜ ᱫᱳᱥ ᱢᱮᱱᱟᱜ ᱛᱟᱠᱚᱣᱟ, ᱟᱠᱚ ᱩᱱᱠᱩ ᱥᱚᱴᱷᱤᱠ ᱴᱟᱭᱤᱢ ᱨᱮ ᱟᱠᱚᱨᱮᱱ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱵᱟᱝ ᱠᱚ ᱜᱟᱭᱤᱰ ᱫᱟᱲᱮ ᱟᱠᱟᱫ ᱠᱚᱣᱟ, ᱢᱮᱱᱠᱷᱟᱱ ᱛᱮᱦᱮᱧ ᱩᱱᱠᱩ ᱥᱳᱥᱟᱞ ᱢᱤᱰᱤᱭᱟ ᱨᱮ ᱱᱤᱝᱠᱟᱹ ᱤᱱᱴᱟᱨᱵᱷᱤᱭᱩ ᱛᱟᱞᱟ ᱛᱮᱫᱚ ᱵᱟᱝ ᱠᱚ ᱦᱮᱡ ᱠᱚᱜᱼᱟ ᱠᱚ᱾ ᱛᱮᱦᱮᱧ ᱱᱚᱣᱟ ᱵᱷᱤᱰᱤᱭᱳ ᱧᱮᱞ ᱠᱟᱛᱮ ᱟᱹᱰᱤ ᱟᱭᱢᱟ ᱜᱟᱨᱡᱮᱱ ᱠᱚ, ᱟᱹᱰᱤ ᱟᱭᱢᱟ ᱮᱸᱜᱟᱛ ᱟᱯᱟᱛ ᱠᱚ ᱟᱠᱚ ᱯᱟᱞᱮᱱ ᱠᱚ ᱩᱭᱦᱟᱹᱨᱚᱜ ᱠᱟᱱᱟ, ᱥᱮ ᱟᱠᱚ ᱦᱚᱸ ᱡᱟᱦᱟᱸ ᱞᱮᱠᱟ ᱛᱮᱦᱮᱧ ᱱᱩᱠᱤᱱ ᱡᱟᱦᱟᱸ ᱞᱮᱠᱟ ᱞᱟᱸᱫᱟ ᱟᱛᱮ ᱠᱤᱱ ᱨᱚᱲ ᱠᱟᱱᱟ, ᱱᱚᱣᱟ ᱨᱮᱫᱚ ᱛᱮᱦᱮᱧ ᱵᱩᱡᱷᱟᱹᱜ ᱠᱟᱱᱟ ᱱᱩᱠᱤᱱ ᱦᱚᱸ ᱯᱟᱞᱮᱱ 100% ᱥᱟᱯᱳᱨᱴ ᱢᱮᱱᱟᱜᱼᱟ᱾ ᱟᱨ 100% ᱥᱟᱯᱳᱨᱴ ᱡᱩᱫᱤ ᱵᱟᱝ ᱛᱟᱦᱮᱸ ᱠᱚᱜᱼᱟ, ᱛᱮᱦᱮᱧ ᱤᱱᱴᱟᱨᱵᱷᱤᱭᱩ ᱞᱟᱹᱜᱤᱫ ᱛᱮᱫᱚ ᱛᱮᱦᱮᱧ ᱥᱳᱥᱟᱞ ᱢᱤᱰᱤᱭᱟ ᱨᱮᱫᱚ ᱵᱟᱝ ᱠᱤᱱ ᱦᱮᱡ ᱠᱚᱜᱼᱟ ᱠᱤᱱ᱾ ᱛᱮᱦᱮᱧ ᱥᱳᱥᱟᱞ ᱢᱤᱰᱤᱭᱟ ᱨᱮ ᱤᱱᱴᱟᱨᱵᱷᱤᱭᱩ ᱛᱟᱞᱟᱛᱮ ᱡᱟᱦᱟᱸ ᱞᱮᱠᱟ ᱠᱤᱱ ᱨᱚᱲ ᱟᱠᱟᱫᱟ, ᱡᱟᱦᱟᱸ ᱞᱮᱠᱟ ᱠᱤᱱ ᱞᱟᱹᱭ ᱟᱠᱟᱫᱟ ᱠᱤᱱ, ᱟᱹᱠᱤᱱᱟᱜ ᱞᱟᱸᱫᱟ ᱢᱮᱫᱦᱟ ᱟᱛᱮ ᱡᱟᱦᱟᱸ ᱞᱮᱠᱟ ᱠᱤᱱ ᱨᱚᱲ ᱟᱠᱟᱫᱟ ᱠᱤᱱ, ᱱᱚᱣᱟ ᱨᱮᱫᱚ ᱯᱟᱞᱮᱱ ᱟᱹᱠᱤᱱᱟᱜ 100% ᱥᱟᱯᱳᱨᱴ ᱢᱮᱱᱟᱜ ᱞᱮᱠᱟ ᱜᱮ ᱵᱩᱡᱷᱟᱹᱜ ᱠᱟᱱᱟ᱾ ᱟᱨ ᱚᱱᱟ ᱞᱮᱠᱟᱛᱮ ᱛᱮᱦᱮᱧ ᱟᱹᱠᱤᱱᱤᱡ ᱠᱩᱲᱤ ᱜᱤᱫᱽᱨᱟᱹ ᱛᱮᱦᱮᱧ ᱡᱟᱦᱟᱸ ᱞᱮᱠᱟ ᱮᱞᱵᱟᱢ ᱡᱚᱜᱚᱛ ᱨᱮ ᱪᱟᱞᱟᱣ ᱟᱠᱟᱱᱟᱭ, ᱱᱚᱣᱟ ᱞᱮᱠᱟᱛᱮ ᱯᱟᱞᱮᱱ ᱟᱨᱦᱚᱸ ᱠᱤᱱ ᱨᱟᱹᱥᱠᱟᱹ ᱠᱤᱱ ᱵᱩᱡᱷᱟᱹᱣ ᱮᱫᱟ᱾ ᱟᱨ ᱵᱟᱝ ᱛᱮᱦᱮᱧ ᱱᱤᱝᱠᱟᱹᱱᱟᱜ ᱫᱤᱱ ᱠᱮ ᱫᱤᱱ ᱱᱤᱝᱠᱟᱹ ᱦᱩᱭ ᱞᱮᱱᱠᱷᱟᱱ ᱟᱵᱚᱨᱮᱱ ᱱᱮᱠᱥᱴ ᱡᱮᱱᱟᱨᱮᱥᱚᱱ ᱠᱚ ᱛᱮᱦᱮᱧ ᱚᱠᱟ ᱰᱟᱦᱟᱨ ᱨᱮᱠᱚ ᱪᱟᱞᱟᱜᱼᱟ, ᱚᱠᱟ ᱦᱚᱨ ᱛᱮᱠᱚ ᱪᱟᱞᱟᱜᱼᱟ ᱠᱚ, ᱱᱚᱣᱟ ᱛᱮᱦᱮᱧ ᱢᱤᱫ ᱢᱟᱨᱟᱝ ᱠᱩᱠᱞᱤ ᱦᱮᱡ ᱟᱠᱟᱱᱟ᱾ ᱟᱨ ᱛᱮᱦᱮᱧ ᱡᱟᱦᱟᱸ ᱞᱮᱠᱟ ᱡᱟᱦᱟᱸᱭ ᱠᱚ ᱛᱮᱦᱮᱧ ᱮᱞᱵᱟᱢ ᱨᱮ ᱪᱟᱱᱥ ᱠᱚ ᱮᱢ ᱠᱟᱣᱫᱮᱭᱟ, ᱱᱩᱠᱩ ᱦᱚᱸ ᱩᱭᱦᱟᱹᱨ ᱞᱟᱹᱠᱛᱤ ᱛᱟᱦᱮᱸ ᱠᱟᱱ ᱛᱟᱠᱚᱣᱟ, ᱱᱩᱠᱩ ᱫᱤᱥᱟᱹ ᱞᱟᱹᱠᱛᱤ ᱛᱟᱦᱮᱸ ᱠᱟᱱ ᱛᱟᱠᱚᱣᱟ᱾ ᱥᱩᱫᱷᱩ ᱢᱤᱫᱴᱟᱝ ᱮᱞᱵᱟᱢ ᱨᱮ ᱱᱩᱭ ᱪᱟᱱᱥ ᱮᱢ ᱠᱟᱛᱮ ᱡᱟᱦᱟᱸ ᱞᱮᱠᱟ ᱩᱱᱤᱭᱟᱜ ᱢᱤᱫᱴᱟᱝ ᱰᱟᱭᱞᱚᱜᱽ ᱦᱤᱴ ᱟᱠᱟᱱ ᱛᱟᱭᱟ, ᱥᱩᱯᱟᱨ ᱦᱤᱴ ᱟᱠᱟᱱ ᱛᱟᱭᱟ, ᱟᱨ ᱱᱚᱣᱟ ᱞᱮᱠᱟᱛᱮ ᱟᱯᱮᱭᱟᱜ ᱚᱱᱟ ᱮᱞᱵᱟᱢ ᱦᱚᱸ ᱥᱩᱯᱟᱨ ᱦᱤᱴ ᱫᱟᱲᱮᱭᱟᱜᱼᱟ᱾ ᱢᱮᱱᱠᱷᱟᱱ ᱛᱟᱭᱚᱢ ᱱᱮᱠᱥᱴ ᱡᱮᱱᱟᱨᱮᱥᱚᱱ ᱱᱩᱠᱩ ᱠᱚ ᱟᱠᱚᱣᱟᱜ ᱚᱞᱚᱜ ᱰᱟᱦᱟᱨ, ᱟᱠᱚᱣᱟᱜ ᱚᱞᱚᱜ ᱡᱤᱭᱚᱱ ᱚᱠᱟ ᱴᱷᱟᱶ ᱨᱮᱠᱚ ᱤᱫᱤ ᱦᱚᱴᱚ ᱠᱟᱜ ᱠᱟᱱᱟ ᱠᱚ, ᱱᱚᱣᱟ ᱦᱚᱸ ᱩᱭᱦᱟᱹᱨ ᱞᱟᱹᱠᱛᱤ ᱢᱮᱱᱟᱜ ᱛᱟᱵᱚᱱᱟ᱾ ᱢᱮᱱᱠᱷᱟᱱ ᱛᱮᱦᱮᱧ ᱱᱤᱝᱠᱟᱹᱱᱟᱜ ᱩᱭᱦᱟᱹᱨ ᱵᱷᱟᱵᱽᱱᱟ, ᱛᱮᱦᱮᱧ ᱱᱤᱝᱠᱟᱹᱱᱟᱜ ᱡᱚᱥ ᱯᱟᱞᱮᱱ ᱡᱚᱛᱷᱟᱛ ᱫᱚ ᱵᱟᱝ ᱦᱩᱭᱩᱜ ᱠᱟᱱᱟ᱾ ᱟᱨ ᱛᱮᱦᱮᱧ ᱡᱟᱦᱟᱸ ᱞᱮᱠᱟ ᱩᱱᱤ ᱡᱟᱦᱟᱸ ᱞᱮᱠᱟ ᱮᱠᱴᱤᱝ ᱠᱚ, ᱨᱤᱭᱮᱠᱥᱚᱱ ᱠᱚ, ᱮᱠᱥᱮᱱ ᱠᱚᱭ ᱫᱮᱠᱷᱟᱣ ᱮᱫᱟ, ᱱᱚᱣᱟ ᱞᱮᱠᱟᱛᱮ ᱫᱚᱥᱨᱟ ᱟᱵᱚ ᱱᱮᱠᱥᱴ ᱡᱮᱱᱟᱨᱮᱥᱚᱱ ᱠᱚ, ᱟᱵᱚᱨᱮᱱ ᱫᱚᱥᱨᱟ ᱟᱨᱦᱚᱸ ᱱᱮᱠᱥᱴ ᱡᱮᱱᱟᱨᱮᱥᱚᱱ ᱡᱟᱦᱟᱸᱭ ᱠᱚ ᱦᱤᱡᱩᱜ ᱠᱟᱱᱟ, ᱱᱩᱠᱩ ᱦᱚᱸ ᱯᱟᱞᱮᱱ ᱚᱱᱠᱟ ᱜᱮ ᱵᱟᱹᱲᱤᱡ ᱥᱮᱫ ᱠᱷᱚᱱ ᱵᱟᱹᱲᱤᱡ ᱟᱨᱦᱚᱸ ᱠᱚ ᱪᱟᱞᱟᱜ ᱟᱠᱚ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱤᱫᱤ ᱠᱟᱛᱮ ᱟᱯᱮ ᱫᱟᱢᱟᱱ ᱫᱤᱥ ᱦᱩᱫᱤᱥ ᱠᱟᱛᱷᱟ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱮᱦᱮᱧ ᱯᱟᱯᱟ ᱠᱤ ᱯᱟᱨᱤ ᱵᱷᱚᱫᱨᱚ ᱪᱷᱟᱯᱨᱤ ᱨᱮᱱ ᱮᱸᱜᱟᱛ ᱟᱯᱟᱛ ᱤᱱᱴᱟᱨᱵᱷᱤᱭᱩ ᱵᱷᱤᱰᱤᱭᱳ ᱛᱟᱞᱟᱛᱮ ᱦᱮᱡ ᱠᱟᱛᱮ ᱱᱟᱯᱟᱭ ᱠᱤᱱ ᱠᱟᱹᱢᱤ ᱠᱟᱫᱟ ᱥᱮ ᱵᱟᱹᱲᱤᱡ ᱠᱤᱱ ᱠᱟᱹᱢᱤ ᱠᱟᱫᱟ, ᱱᱚᱣᱟ ᱦᱚᱸ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱢᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾